ᱛᱮᱦᱮᱧ ᱟᱥᱩᱣᱟᱜ ᱯᱨᱚᱛᱤᱵᱟᱫ᱾ ᱛᱮᱦᱮᱧ ᱪᱤᱨᱟᱝ ᱡᱮᱞᱟ ᱥᱩᱱᱫᱚᱨᱜᱚᱲ ᱱᱮᱥᱱᱟᱞ ᱦᱟᱭᱣᱮ ᱨᱮ ᱟᱥᱩᱣᱟᱜ ᱯᱨᱚᱛᱤᱵᱟᱫ ᱠᱟᱹᱢᱤ ᱦᱚᱨᱟ᱾ ᱟᱯᱮ ᱯᱮ ᱧᱮᱞ ᱫᱟᱲᱮᱭᱟᱜ ᱠᱟᱱᱟ, ᱱᱤᱭᱟᱹ ᱚᱠᱛᱚ ᱨᱮ ᱟᱥᱟᱢ ᱯᱚᱱᱚᱛ ᱪᱤᱨᱟᱝ ᱡᱮᱞᱟ ᱨᱮᱭᱟᱜ ᱥᱩᱱᱫᱚᱨᱜᱚᱲ ᱱᱮᱥᱱᱟᱞ ᱦᱟᱭᱣᱮ ᱨᱮ ᱟᱥᱩᱣᱟᱜ ᱯᱨᱚᱛᱤᱵᱟᱫ ᱠᱟᱹᱢᱤ ᱦᱚᱨᱟ᱾ ᱵᱤᱡᱮᱯᱤ ᱟᱨ ᱟᱫᱤᱛᱛᱚ ᱠᱷᱟᱠᱞᱟ ᱨᱮᱭᱟᱜ ᱵᱤᱨᱳᱫᱷ ᱨᱮ ᱛᱮᱦᱮᱧ ᱟᱥᱩ ᱠᱚ ᱯᱨᱚᱛᱤᱵᱟᱫᱮᱫ ᱠᱟᱱᱟ᱾ ᱛᱮᱦᱮᱧ ᱟᱯᱮ ᱯᱮ ᱧᱮᱞ ᱫᱟᱲᱮᱭᱟᱜ ᱠᱟᱱᱟ, ᱟᱥᱟᱢ ᱯᱚᱱᱚᱛ ᱪᱤᱨᱟᱝ ᱡᱮᱞᱟ ᱨᱮᱭᱟᱜ ᱥᱩᱱᱫᱚᱨᱜᱚᱲ ᱱᱮᱥᱱᱟᱞ ᱦᱟᱭᱣᱮ ᱨᱮ ᱚᱠᱚᱭ ᱫᱚᱵᱚᱱ ᱵᱟᱲᱟᱭᱟ ᱟᱥᱟᱢ ᱨᱮᱱ ᱥᱤᱮᱢ ᱰᱚᱠᱴᱚᱨ ᱦᱤᱢᱚᱱᱛᱚ ᱵᱤᱥᱣᱟ ᱥᱚᱨᱢᱟ ᱟᱨ ᱟᱫᱤᱛᱛᱚ ᱠᱷᱟᱠᱞᱟ ᱨᱮᱭᱟᱜ ᱯᱷᱳᱴᱳ ᱟᱨ ᱯᱨᱚᱛᱤᱢᱩᱨᱛᱤ ᱠᱚ ᱨᱟᱯᱟᱜ ᱮᱫ ᱠᱟᱱᱟ ᱟᱥᱩ᱾ ᱟᱯᱮ ᱯᱮ ᱧᱮᱞ ᱫᱟᱲᱮᱭᱟᱜ ᱠᱟᱱᱟ, ᱛᱮᱦᱮᱧ ᱟᱥᱟᱢ ᱯᱚᱱᱚᱛ ᱪᱤᱨᱟᱝ ᱡᱮᱞᱟ ᱨᱮ ᱥᱩᱱᱫᱚᱨᱜᱚᱲ ᱱᱮᱥᱱᱟᱞ ᱦᱟᱭᱣᱮ ᱰᱚᱠᱴᱚᱨ ᱦᱤᱢᱚᱱᱛᱚ ᱵᱤᱥᱣᱟ ᱥᱚᱨᱢᱟ ᱟᱨ ᱟᱫᱤᱛᱛᱚ ᱠᱷᱟᱠᱞᱟ ᱨᱮᱭᱟᱜ ᱯᱷᱳᱴᱳ ᱥᱮ ᱯᱨᱚᱛᱤᱢᱩᱨᱛᱤ ᱠᱚ ᱨᱟᱯᱟᱜ ᱮᱫ ᱠᱟᱱᱟ᱾ ᱱᱚᱣᱟ ᱵᱤᱥᱚᱭ ᱨᱮ ᱟᱥᱩ ᱨᱮᱱ ᱵᱷᱟᱭᱤᱥ ᱯᱨᱮᱥᱤᱰᱮᱱᱴ ᱫᱩᱨᱜᱟ ᱥᱚᱨᱮᱱ ᱪᱮᱫ ᱮ ᱨᱚᱲ ᱠᱟᱜ, ᱫᱮᱞᱟ ᱵᱚᱱ ᱟᱸᱡᱚᱢ ᱞᱮᱜᱮ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱮᱦᱮᱧ ᱪᱮᱛᱟᱱ ᱵᱟᱹᱥᱤ ᱟᱨ ᱪᱤᱨᱟᱝ ᱡᱮᱞᱟ ᱵᱟᱹᱥᱤᱭᱟᱜ ᱜᱚᱲᱚ, ᱠᱩᱨᱩᱢᱩᱴᱩ ᱛᱮ ᱟᱨ ᱪᱮᱛᱟᱱ ᱵᱟᱹᱥᱤᱭᱟᱜ ᱥᱚᱯᱚᱦᱚᱫ ᱛᱮ ᱛᱮᱦᱮᱧ ᱱᱚᱣᱟ ᱥᱩᱱᱫᱚᱨᱜᱟᱸᱣ ᱨᱮᱭᱟᱜ ᱱᱚᱰᱮ ᱟᱞᱮ ᱛᱮᱦᱮᱧ ᱯᱨᱚᱛᱤᱢᱩᱨᱛᱤ ᱞᱮ ᱡᱮᱨᱮᱫ ᱠᱮᱫᱟ, ᱦᱤᱢᱚᱱᱛᱚ ᱵᱤᱥᱣᱟ ᱥᱚᱨᱢᱟ ᱟᱨ ᱟᱫᱤᱛᱛᱚ ᱠᱷᱟᱠᱞᱟ ᱪᱤᱛᱟᱹᱨ ᱞᱮ ᱡᱮᱨᱮᱫ ᱠᱮᱫᱟ᱾ ᱱᱚᱣᱟ ᱠᱷᱟᱹᱛᱤᱨ ᱛᱮᱜᱮ ᱪᱟᱞᱟᱣᱮᱱ ᱫᱤᱱ ᱠᱚᱨᱮ ᱠᱷᱚᱱ ᱥᱟᱱᱛᱟᱲ ᱠᱚ ᱮᱥᱴᱤ ᱠᱚ ᱰᱤᱢᱟᱱᱰ ᱟᱹᱜᱩ ᱟᱠᱟᱫ, ᱚᱠᱟ ᱫᱚ ᱟᱠᱚ ᱡᱚᱱᱢᱚᱜᱚᱛᱚ ᱚᱫᱷᱤᱠᱟᱨ ᱠᱟᱱᱟ᱾ ᱛᱮᱦᱮᱧ ᱚᱱᱟ ᱡᱚᱱᱢᱚᱜᱚᱛᱚ ᱚᱫᱷᱤᱠᱟᱨ ᱠᱷᱚᱱ ᱚᱪᱚᱜ ᱠᱚ ᱯᱷᱟᱨᱟᱠ ᱠᱚ ᱞᱟᱹᱜᱤᱫ ᱵᱷᱟᱨᱚᱛ ᱥᱚᱨᱠᱟᱨ, ᱟᱥᱟᱢ ᱥᱚᱨᱠᱟᱨ ᱵᱟᱨᱮ ᱵᱟᱨ ᱥᱟᱱᱛᱟᱲ ᱠᱚ ᱪᱟ ᱡᱚᱱᱚᱜᱳᱥᱴᱤ ᱦᱤᱥᱟᱹᱵ ᱛᱮᱠᱤᱱ ᱪᱷᱟᱹᱴᱭᱟᱹᱨᱮᱫ ᱠᱚᱣᱟ᱾ ᱟᱨ ᱚᱱᱠᱟᱛᱮ ᱛᱮᱦᱮᱧ ᱥᱟᱱᱛᱟᱲ ᱠᱚᱣᱟᱜ ᱮᱥᱴᱤ ᱨᱮᱱᱟᱜ ᱵᱮᱵᱚᱥᱛᱷᱟ ᱫᱚ ᱵᱟᱝ ᱦᱩᱭᱩᱜ ᱠᱟᱱᱟ᱾ ᱚᱱᱟ ᱠᱷᱟᱹᱛᱤᱨ ᱛᱮ ᱟᱞᱮ ᱟᱥᱟᱢ ᱥᱚᱨᱠᱟᱨ ᱞᱮ ᱱᱮᱦᱚᱨᱟᱭ ᱠᱟᱱᱟ, ᱡᱮᱢᱚᱱ ᱛᱮᱦᱮᱧ ᱥᱟᱱᱛᱟᱲ ᱠᱚᱣᱟᱜ ᱚᱠᱟ ᱡᱚᱱᱚᱡᱟᱛᱤᱠᱚᱨᱚᱱ ᱨᱮᱭᱟᱜ ᱵᱤᱥᱚᱭ, ᱱᱚᱣᱟ ᱜᱚᱵᱷᱤᱨ ᱵᱷᱟᱵᱮ ᱪᱤᱱᱛᱟᱹ ᱠᱟᱛᱮ ᱥᱟᱱᱛᱟᱲ ᱠᱚ ᱥᱟᱱᱛᱟᱲ ᱦᱤᱥᱟᱹᱵ ᱛᱮ ᱫᱤᱞᱞᱤ ᱛᱮ ᱯᱨᱚᱛᱤᱵᱮᱫᱚᱱ ᱠᱩᱞ ᱦᱩᱭᱩᱜᱼᱟ, ᱟᱨ ᱵᱟᱠᱷᱟᱡ ᱱᱚᱣᱟ ᱨᱮᱭᱟᱜ ᱯᱚᱨᱤᱥᱛᱷᱤᱛᱤ ᱟᱹᱰᱤ ᱵᱤᱠᱚᱢ ᱦᱩᱭᱩᱜᱼᱟ᱾ ᱟᱨ ᱛᱮᱦᱮᱧ ᱠᱷᱚᱱ ᱟᱞᱮ ᱟᱥᱟᱢ ᱨᱮᱱ ᱢᱩᱠᱷᱭᱚᱢᱚᱱᱛᱨᱤ ᱦᱤᱢᱚᱱᱛᱚ ᱵᱤᱥᱣᱟ ᱥᱚᱨᱢᱟ ᱢᱤᱫᱴᱮᱱ ᱯᱷᱮᱞᱳᱨ ᱥᱤᱮᱢ ᱠᱟᱱᱟ ᱢᱮᱱᱛᱮ ᱞᱮ ᱜᱷᱳᱥᱚᱱᱟ ᱠᱮᱫᱮᱭᱟ᱾ ᱠᱟᱨᱚᱱ ᱛᱮᱦᱮᱧ ᱟᱥᱟᱢ ᱨᱮᱭᱟᱜ ᱯᱚᱨᱤᱵᱮᱥ ᱮᱢ ᱢᱮᱱ ᱞᱮᱠᱷᱟᱡ ᱡᱩᱵᱤᱱ ᱜᱟᱨᱜᱽ ᱛᱮᱦᱮᱧ ᱡᱟᱥᱴᱤᱥ ᱵᱟᱭ ᱧᱟᱢ ᱠᱟᱜᱼᱟ, ᱟᱨ ᱟᱭᱢᱟ ᱚᱱᱠᱟᱱᱟᱜ ᱛᱮᱦᱮᱧ ᱡᱟᱥᱴᱤᱥ ᱵᱟᱠᱚ ᱧᱟᱢ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱛᱮ ᱛᱮᱦᱮᱧ ᱥᱟᱱᱛᱟᱲ ᱡᱚᱱᱚᱜᱳᱥᱴᱤ ᱠᱚ ᱪᱮᱫ ᱡᱚᱱᱚᱡᱟᱛᱤᱠᱚᱨᱚᱱ ᱵᱟᱠᱚ ᱧᱟᱢᱮᱫ ᱠᱟᱱ, ᱱᱚᱣᱟ ᱨᱮᱱ ᱮᱠᱢᱟᱛᱨᱚ ᱠᱟᱱᱰᱟᱨᱤ ᱫᱚ ᱠᱟᱱᱟ ᱦᱤᱢᱚᱱᱛᱚ ᱵᱤᱥᱣᱟ ᱥᱚᱨᱢᱟ, ᱟᱥᱟᱢ ᱨᱮᱱ ᱚᱠᱚᱭ ᱫᱚ ᱪᱤᱯ ᱢᱤᱱᱤᱥᱴᱟᱨ ᱠᱟᱱᱟ᱾ ᱚᱱᱟ ᱤᱭᱟᱹᱛᱮ ᱛᱮᱦᱮᱧ ᱱᱚᱰᱮ ᱠᱷᱚᱱ ᱜᱮᱞᱮ ᱱᱮᱦᱚᱨᱟᱭ ᱠᱟᱱᱟ ᱡᱮᱢᱚᱱ ᱥᱟᱱᱛᱟᱲ ᱠᱚᱣᱟᱜ ᱮᱥᱴᱤ ᱵᱤᱥᱚᱭ ᱛᱮ ᱡᱮᱢᱚᱱ ᱥᱟᱱᱛᱟᱲ ᱦᱤᱥᱟᱹᱵ ᱛᱮ ᱯᱨᱚᱛᱤᱵᱮᱫᱚᱱ ᱠᱩᱞ ᱞᱟᱹᱜᱤᱫ ᱞᱮ ᱱᱮᱦᱚᱨᱟᱭ ᱠᱟᱱᱟ, ᱟᱨ ᱵᱟᱝᱠᱷᱟᱱ ᱱᱚᱣᱟ ᱠᱷᱚᱱ ᱞᱟᱹᱴᱩ ᱟᱱᱫᱳᱞᱚᱱ ᱥᱨᱤᱥᱴᱤᱜᱼᱟ᱾ ᱛᱮᱦᱮᱧ ᱡᱚᱠᱷᱚᱱ ᱮᱛᱚᱦᱚᱵ ᱠᱟᱱᱟ, ᱱᱚᱣᱟ ᱮᱛᱚᱦᱚᱵ ᱫᱤᱱ ᱨᱮᱜᱮ ᱦᱤᱢᱚᱱᱛᱚ ᱵᱤᱥᱣᱟ ᱥᱚᱨᱢᱟ ᱞᱮ ᱱᱮᱦᱚᱨᱟᱭ ᱠᱟᱱᱟ ᱡᱮᱢᱚᱱ ᱥᱚᱢᱚᱭ ᱛᱟᱦᱮᱱ ᱨᱮ ᱡᱩᱫᱤ ᱩᱯᱚᱡᱩᱠᱛᱚ ᱵᱮᱵᱚᱥᱛᱷᱟ ᱵᱟᱭ ᱦᱟᱛᱟᱣ ᱞᱮᱠᱷᱟᱱ ᱱᱚᱣᱟ ᱠᱷᱚᱱ ᱞᱟᱹᱴᱩ ᱟᱱᱫᱳᱞᱚᱱ ᱥᱨᱤᱥᱴᱤᱜᱼᱟ, ᱱᱚᱣᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱢᱮᱱᱮᱫ ᱠᱟᱱᱟ᱾ ᱥᱟᱶ ᱥᱚᱸᱜᱮ ᱛᱮ ᱟᱫᱤᱛᱛᱚ ᱠᱷᱟᱠᱞᱟ ᱨᱮ ᱚᱠᱟ ᱫᱚ ᱡᱚᱱᱚᱡᱟᱛᱤᱠᱚᱨᱚᱱ ᱮ ᱵᱤᱨᱳᱫᱷ ᱟᱹᱜᱩᱭᱮᱫ ᱠᱟᱱ, ᱥᱟᱱᱛᱟᱲ ᱥᱮᱞᱮᱫ ᱛᱮ ᱪᱷᱚ ᱡᱚᱱᱚᱜᱳᱥᱴᱤ ᱱᱚᱝᱠᱟᱭ ᱵᱤᱨᱳᱫᱷ ᱤᱫᱤ ᱠᱷᱟᱱ ᱢᱤᱫ ᱫᱤᱱ ᱦᱤᱞᱳᱜ ᱦᱚᱲ ᱟᱨ ᱢᱮᱪᱚ ᱛᱟᱞᱟᱨᱮ ᱞᱟᱹᱲᱦᱟᱹᱭ ᱦᱩᱭᱩᱜᱼᱟ, ᱱᱚᱣᱟ ᱫᱚ ᱠᱷᱟᱴᱟᱝ ᱜᱮᱭᱟ᱾ ᱚᱱᱟ ᱤᱭᱟᱹᱛᱮ ᱛᱮᱦᱮᱧ ᱢᱮᱪᱚ ᱠᱚ ᱮᱥᱴᱤ ᱧᱟᱢ, ᱢᱮᱪᱚ ᱠᱚ ᱮᱥᱴᱤ ᱧᱟᱢ, ᱢᱮᱪᱚ ᱠᱚᱣᱟᱜ ᱚᱫᱷᱤᱠᱟᱨ ᱧᱟᱢᱚᱜ ᱨᱮ ᱥᱟᱱᱛᱟᱲ ᱠᱚ ᱩᱱᱠᱩ ᱢᱮᱪᱚ ᱵᱤᱨᱳᱫᱷ ᱨᱮ ᱵᱟᱠᱚ ᱟᱲᱟᱝ ᱠᱟᱜᱼᱟ᱾ ᱚᱱᱟ ᱤᱭᱟᱹᱛᱮ ᱡᱮᱢᱚᱱ ᱥᱟᱱᱛᱟᱲ ᱠᱚᱣᱟᱜ ᱮᱥᱴᱤ ᱟᱨ ᱚᱫᱷᱤᱠᱟᱨ ᱧᱟᱢᱚᱜ ᱵᱤᱨᱳᱫᱷ ᱨᱮ ᱡᱮᱢᱚᱱ ᱟᱫᱤᱛᱛᱚ ᱠᱷᱟᱠᱠᱷᱟᱞ ᱨᱮ ᱵᱟᱭ ᱪᱟᱞᱟᱜ, ᱟᱨ ᱚᱱᱠᱟᱛᱮ ᱚᱱᱠᱟ ᱪᱟᱞᱟᱣ ᱞᱮᱱᱠᱷᱟᱱ ᱛᱮᱦᱮᱧ ᱦᱚᱲ ᱟᱨ ᱢᱤᱪᱚ ᱛᱟᱞᱟ ᱡᱮ ᱢᱤᱫᱴᱮᱱ ᱞᱟᱹᱴᱩ ᱞᱟᱹᱲᱦᱟᱹᱭ ᱥᱨᱤᱥᱴᱤᱜᱼᱟ, ᱱᱚᱣᱟ ᱫᱚ ᱟᱫᱤᱛᱛᱚ ᱠᱷᱟᱠᱠᱷᱟᱞ ᱨᱮᱞᱮ ᱫᱤᱥᱟᱹ ᱦᱚᱪᱚᱭᱮᱫᱮ ᱠᱟᱱᱟ᱾ ᱚᱱᱟᱛᱮ ᱛᱮᱦᱮᱧ ᱱᱚᱰᱮ ᱠᱷᱚᱱ ᱜᱮ ᱡᱚᱛᱚ ᱦᱚᱲ ᱞᱮ ᱫᱤᱥᱟᱹ ᱦᱚᱪᱚᱭᱮᱫ ᱠᱚᱣᱟ, ᱫᱤᱥᱚᱢ ᱦᱚᱲ ᱠᱚᱦᱚᱸ ᱱᱚᱣᱟ ᱟᱱᱫᱳᱞᱚᱱ ᱛᱮᱦᱮᱧ ᱮᱦᱚᱵ ᱮᱱᱟ, ᱛᱮᱦᱮᱧ ᱮᱠᱮᱱ ᱮᱛᱚᱦᱚᱵ ᱠᱟᱱ ᱠᱷᱟᱹᱛᱤᱨ ᱛᱮ ᱛᱮᱦᱮᱧ ᱟᱞᱮ ᱱᱚᱰᱮ ᱠᱟᱹᱴᱤᱡ ᱛᱮ ᱯᱨᱳᱜᱨᱟᱢ ᱞᱮ ᱯᱟᱨᱚᱢ ᱠᱮᱫᱟ᱾ ᱟᱨ ᱛᱮᱦᱮᱧ ᱟᱭᱢᱟ ᱡᱤᱞᱟᱹ ᱨᱮ ᱛᱮᱦᱮᱧ ᱱᱚᱝᱠᱟᱱᱟᱜ ᱚᱱᱩᱥᱴᱷᱟᱱ ᱦᱩᱭᱩᱜ ᱠᱟᱱᱟ᱾ ᱚᱱᱟ ᱤᱭᱟᱹᱛᱮ ᱦᱤᱡᱩᱜ ᱠᱟᱱ ᱫᱤᱱ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱨ ᱫᱤᱥᱚᱢ ᱦᱚᱲᱟᱜ ᱟᱹᱭᱩᱨ ᱛᱮ ᱞᱟᱹᱴᱩ ᱠᱮ ᱞᱟᱹᱴᱩ ᱯᱨᱚᱛᱤᱵᱟᱫ, ᱞᱟᱹᱴᱩ ᱠᱮ ᱞᱟᱹᱴᱩ ᱪᱟᱯᱟᱣᱨᱟ ᱦᱩᱭᱩᱜᱼᱟ᱾ ᱱᱚᱣᱟ ᱨᱮ ᱡᱮᱢᱚᱱ ᱡᱚᱛᱚ ᱦᱚᱲ ᱠᱚ ᱜᱚᱲᱚᱜᱼᱟ᱾ ᱛᱮᱦᱮᱧ ᱳᱡᱚᱱᱤᱭᱟᱹ ᱠᱷᱚᱢ ᱨᱮᱵᱚᱱ ᱧᱮᱞ ᱠᱮᱫᱟ, ᱛᱮᱦᱮᱧ ᱟᱯᱟᱨ ᱟᱥᱟᱢ ᱨᱮ ᱧᱮᱞ ᱧᱟᱢ ᱮᱱᱟ ᱪᱮᱫ ᱞᱮᱠᱟ ᱠᱚ ᱡᱩᱢᱤᱫ ᱮᱱᱟ᱾ ᱛᱮᱦᱮᱧ ᱟᱵᱚ ᱦᱚᱸ ᱡᱩᱢᱤᱫᱚᱜ ᱨᱮᱭᱟᱜ ᱥᱚᱢᱚᱭ ᱦᱩᱭᱱᱟ ᱟᱨ ᱡᱩᱢᱤᱫ ᱠᱟᱛᱮ ᱞᱟᱹᱲᱦᱟᱹᱭ ᱨᱮᱭᱟᱜ ᱥᱚᱢᱚᱭ ᱦᱩᱭᱱᱟ᱾ ᱟᱨ ᱛᱤᱱ ᱫᱷᱟᱹᱵᱤᱡ ᱵᱟᱵᱚᱱ ᱡᱩᱢᱤᱫᱚᱜᱼᱟ, ᱩᱱ ᱫᱷᱟᱹᱵᱤᱡ ᱱᱚᱣᱟ ᱦᱚᱠ ᱟᱹᱭᱫᱟᱹᱨᱤ ᱠᱷᱚᱱ ᱵᱟᱵᱚᱱ ᱧᱟᱢᱟ ᱟᱨ ᱦᱚᱠ ᱟᱹᱭᱫᱟᱹᱨᱤ ᱠᱷᱚᱱ ᱵᱚᱱ ᱯᱟᱸᱫᱚᱲ ᱦᱚᱪᱚᱜᱼᱟ᱾ ᱚᱱᱟᱛᱮ ᱫᱤᱥᱚᱢ ᱦᱚᱲ ᱴᱷᱮᱱ ᱱᱮᱦᱚᱨ ᱛᱟᱦᱮᱱ ᱠᱟᱱᱟ, ᱡᱮᱢᱚᱱ ᱡᱩᱢᱤᱫᱚᱜ ᱨᱮᱭᱟᱜ ᱥᱚᱢᱚᱭ ᱦᱩᱭᱱᱟ, ᱡᱩᱢᱤᱫᱚᱜ ᱨᱮᱭᱟᱜ ᱞᱟᱹᱲᱦᱟᱹᱭ ᱦᱩᱭᱱᱟ᱾ ᱚᱱᱟ ᱤᱭᱟᱹᱛᱮ ᱡᱮᱢᱚᱱ ᱱᱚᱣᱟ ᱡᱩᱢᱤᱫ ᱨᱮᱭᱟᱜ ᱞᱟᱹᱲᱦᱟᱹᱭ ᱨᱮ ᱡᱮᱢᱚᱱ ᱡᱚᱛᱚ ᱠᱚᱯᱮ ᱜᱚᱲᱚᱜᱼᱟ ᱢᱮᱱᱛᱮ ᱟᱥᱤᱧ ᱫᱚᱦᱚᱭᱮᱫ ᱠᱟᱱᱟ᱾ ᱡᱚᱦᱟᱨ᱾